ᱡᱚᱦᱟᱨ᱾ ᱞᱟᱹᱴᱩ ᱠᱚᱫᱚ ᱰᱚᱵᱚᱜ ᱜᱮ, ᱠᱟᱹᱴᱤᱡ ᱠᱚᱫᱚ ᱡᱚᱦᱟᱨ ᱜᱮ᱾ ᱤᱧ ᱢᱟᱭᱟ ᱢᱟᱨᱰᱤ ᱛᱚᱨᱯᱷᱚ ᱠᱷᱚᱡ᱾ ᱟᱫᱚ ᱤᱧᱟᱹᱜ ᱫᱚ ᱧᱩᱛᱩᱢ ᱫᱚ ᱱᱟᱝᱜᱽᱨᱤ ᱛᱟᱨᱮ ᱫᱚ ᱛᱟᱞᱟᱢᱟᱭ ᱢᱟᱨᱰᱤ ᱦᱮᱱᱟᱜ ᱛᱤᱧᱟᱹ, ᱧᱩᱛᱩᱢ ᱫᱚ ᱢᱟᱭᱟ ᱢᱟᱨᱰᱤ ᱠᱟᱱ ᱛᱤᱧ ᱜᱮᱭᱟ᱾ ᱟᱫᱚ ᱟᱯᱮ ᱡᱚᱛᱚ ᱵᱚᱭᱦᱟ ᱴᱷᱮᱡ ᱠᱷᱚᱡ ᱤᱧ ᱱᱮᱦᱚᱨᱚᱜ ᱠᱟᱱᱟ, ᱱᱮᱦᱚᱨ ᱡᱚᱦᱟᱨ ᱦᱚᱸ᱾ ᱟᱫᱚ ᱦᱚᱸᱜᱼᱚᱭ ᱟᱭᱢᱟ ᱫᱤᱱ ᱠᱷᱚᱡ ᱤᱧ ᱦᱚᱸ ᱢᱟ ᱠᱩᱵᱟᱹᱛ ᱨᱮᱧ ᱛᱟᱦᱮᱸ ᱠᱟᱱ ᱜᱮᱭᱟ᱾ ᱠᱩᱵᱟᱹᱛ ᱨᱮ ᱛᱟᱦᱮᱸ ᱨᱮᱫᱚ ᱮᱱᱛᱮᱫ ᱵᱚᱭᱦᱟ ᱠᱚ ᱚᱠᱚᱭ ᱚᱠᱚᱭ ᱠᱚᱫᱚᱧ ᱧᱮᱞ ᱴᱷᱤᱠ ᱠᱟᱜ ᱵᱚᱱ ᱜᱮᱭᱟ, ᱛᱤᱱᱟᱹᱜ ᱫᱚᱧ ᱧᱮᱞ ᱴᱷᱤᱠ ᱠᱟᱜ ᱵᱚᱱᱟ, ᱛᱤᱱᱟᱹᱜ ᱠᱚᱫᱚ ᱵᱟᱝ᱾ ᱟᱫᱚ ᱱᱚᱜᱼᱚᱭ ᱚᱸᱰᱮ ᱠᱷᱚᱡ ᱜᱮ ᱨᱩᱣᱟᱹᱜ ᱛᱮᱜᱮᱧ ᱦᱮᱡ ᱠᱟᱱ ᱛᱟᱦᱮᱱᱟ, ᱟᱨᱦᱚᱸ ᱱᱤᱛ ᱦᱚᱸ ᱨᱩᱣᱟᱹᱜ ᱜᱮ ᱢᱤᱱᱟᱹᱧᱟ᱾ ᱴᱷᱟᱶ ᱢᱮᱱᱟᱜ ᱴᱷᱟᱶ᱾ ᱟᱨ ᱱᱚᱣᱟ ᱴᱷᱟᱶ ᱫᱚ ᱱᱤᱛ ᱫᱚ ᱠᱚᱫᱚᱢ ᱪᱚᱠ, ᱦᱚᱞᱫᱤᱵᱟᱨᱤ ᱠᱚᱫᱚᱢ ᱪᱚᱠ ᱨᱮ ᱢᱤᱱᱟᱹᱧᱟ᱾ ᱟᱫᱚ ᱱᱚᱜᱼᱚᱭ ᱟᱹᱰᱤ ᱫᱤᱱ ᱠᱷᱚᱡ, ᱟᱭᱢᱟ ᱫᱤᱱ ᱠᱷᱚᱡ ᱤᱧ ᱨᱩᱣᱟᱹᱜ ᱠᱟᱱᱟ᱾ ᱦᱟᱥᱯᱟᱛᱟᱞ ᱠᱷᱚᱡ ᱦᱚᱞᱟ ᱢᱟᱦᱫᱮᱨ ᱜᱮᱞᱮ ᱦᱮᱡ ᱠᱟᱱᱟ᱾ ᱫᱮᱵᱤ ᱞᱟᱦᱟ ᱠᱷᱚᱡ ᱦᱟᱥᱯᱟᱛᱟᱞ ᱜᱤᱧ ᱛᱟᱦᱮᱸ ᱠᱟᱱᱟ᱾ ᱟᱫᱚ ᱱᱤᱛᱚᱜ ᱚᱵᱚᱥᱛᱷᱟ ᱟᱹᱰᱤ ᱠᱷᱟᱨᱟᱯ ᱜᱮᱛᱤᱧᱟ᱾ ᱟᱫᱚ ᱚᱱᱟ ᱞᱟᱹᱜᱤᱫ ᱛᱮ ᱥᱟᱹᱨᱤᱜᱮ ᱟᱯᱮ ᱴᱷᱮᱡ, ᱵᱚᱭᱦᱟ ᱴᱷᱮᱡ ᱠᱷᱚᱡ ᱦᱟᱛ ᱡᱚᱲᱟ ᱠᱟᱛᱮ ᱤᱧ ᱢᱮᱱᱫᱟ, ᱵᱚᱞᱮ ᱡᱟᱦᱟᱸ ᱞᱮᱠᱟ ᱜᱮ ᱛᱷᱚᱲᱟ ᱛᱷᱚᱲᱤ ᱥᱮᱭᱟᱨ ᱯᱮ ᱮᱢᱟᱹᱧ ᱠᱷᱟᱡ, ᱯᱟᱥᱮᱡ ᱫᱚ ᱱᱚᱣᱟ ᱫᱷᱩᱲᱤ ᱫᱷᱟᱹᱨᱛᱤ ᱨᱮ ᱟᱨᱦᱚᱸ ᱵᱟᱨ ᱯᱮ ᱫᱤᱱᱤᱧ ᱴᱩᱸᱰᱟᱹᱝᱟ ᱢᱮᱱᱛᱮ ᱟᱹᱰᱤ ᱟᱹᱰᱤ ᱟᱯᱮ ᱥᱮᱫ ᱠᱷᱚᱡ ᱟᱥᱤᱧ ᱫᱚᱦᱚ ᱠᱟᱫᱟ᱾ ᱱᱤᱛ ᱫᱚ ᱚᱠᱚᱭ ᱚᱠᱚᱭ ᱢᱮᱱᱟᱜ ᱯᱮᱭᱟ ᱚᱲᱟᱜ ᱨᱮ? ᱱᱤᱛ ᱫᱚ ᱚᱲᱟᱜ ᱨᱮᱫᱚ ᱟᱹᱞᱤᱧ ᱢᱚᱛᱚ ᱜᱮ ᱢᱮᱱᱟᱜ ᱞᱤᱧᱟ᱾ ᱤᱧ ᱨᱮᱱ ᱢᱟᱹᱭ ᱢᱮᱱᱟᱭᱟ ᱢᱤᱫᱴᱮᱡ ᱟᱨ ᱤᱧ, ᱟᱹᱞᱤᱧ ᱮᱸᱜᱟ ᱦᱚᱱ ᱢᱚᱛᱚᱡ᱾ ᱟᱫᱚ ᱡᱚᱛᱚᱱ ᱞᱟᱹᱜᱤᱫ ᱱᱤᱛᱚᱜ ᱵᱟᱨ ᱦᱚᱲ ᱠᱚ ᱦᱮᱡ, ᱯᱮ ᱦᱚᱲ ᱦᱮᱱᱟᱜ ᱠᱚᱣᱟ᱾ ᱟᱫᱚ ᱦᱮᱸ, ᱡᱩᱨᱤ ᱵᱟᱵᱟ? ᱤᱧ ᱨᱮᱱ ᱡᱩᱨᱤ ᱵᱟᱵᱟ ᱫᱚ ᱵᱟᱹᱱᱩᱭ ᱠᱟᱫᱮᱭᱟ᱾ ᱡᱩᱨᱤ ᱵᱟᱵᱟ ᱫᱚ ᱱᱩᱭ ᱜᱤᱫᱽᱨᱟᱹ 7 ᱵᱚᱪᱷᱚᱨ ᱛᱟᱦᱮᱸ ᱠᱟᱱ ᱨᱮᱜᱮ ᱵᱟᱹᱜᱤ ᱠᱟᱣᱟᱫ ᱞᱤᱧᱟ᱾ ᱟᱫᱚ ᱤᱱ ᱠᱷᱚᱡ ᱫᱚ ᱮᱱᱛᱮᱫ ᱱᱤᱛ ᱦᱚᱸ ᱟᱹᱞᱤᱧ ᱢᱚᱛᱚᱡ ᱜᱮ ᱢᱮᱱᱟᱜ ᱞᱤᱧᱟ᱾ ᱟᱨ ᱚᱲᱟᱜ ᱨᱮᱫᱚ ᱟᱹᱞᱤᱧ ᱢᱚᱛᱚᱡ ᱜᱮ ᱦᱮᱱᱟᱜ ᱞᱤᱧᱟ᱾ ᱟᱫᱚ ᱤᱧ ᱟᱹᱰᱤ ᱟᱸᱴᱤᱧ ᱨᱩᱣᱟᱹᱜ ᱠᱟᱱ ᱠᱷᱟᱹᱛᱤᱨ ᱛᱮ ᱤᱧ ᱢᱟᱢᱤ, ᱤᱧ ᱢᱟᱢᱤ ᱨᱮᱱ ᱪᱷᱚᱨᱤ, ᱩᱱᱤ ᱨᱮᱱ ᱜᱤᱫᱽᱨᱟᱹ, ᱟᱫᱚ ᱯᱚᱨᱤᱵᱟᱨ ᱜᱮᱠᱚ ᱦᱮᱡ ᱦᱟᱛᱟᱲ ᱠᱟᱱᱟ ᱛᱷᱚᱲᱟ ᱫᱤᱱ ᱞᱟᱹᱜᱤᱫ ᱛᱮ᱾ ᱟᱫᱚ ᱩᱱᱠᱩ ᱠᱚ ᱧᱮᱞ ᱵᱟᱲᱟᱭᱮᱫᱤᱧᱟ, ᱟᱨ ᱵᱟᱠᱷᱟᱡ ᱟᱹᱞᱤᱧ ᱫᱚ ᱵᱟᱨ ᱦᱚᱲ ᱢᱚᱛᱚᱡ ᱜᱮᱭᱟᱞᱤᱧ᱾ ᱩᱱᱤ ᱜᱤᱫᱽᱨᱟᱹ ᱫᱚ ᱤᱧᱮ ᱧᱮᱞᱤᱧᱟ ᱥᱮ ᱚᱠᱟ ᱥᱮᱫ ᱠᱟᱹᱢᱤ ᱪᱟᱞᱟᱜᱼᱟ, ᱚᱱᱟ ᱞᱟᱹᱜᱤᱫ ᱛᱮᱦᱚᱸ ᱢᱩᱥᱠᱤᱞ᱾ ᱟᱫᱚ ᱚᱱᱟᱛᱮ ᱱᱩᱠᱩ ᱠᱚᱞᱤᱧ ᱦᱮᱡ ᱟᱠᱟᱱᱟ ᱠᱚ ᱛᱮ ᱩᱱᱠᱩ ᱦᱚᱸᱠᱚ ᱯᱮ ᱦᱚᱲ ᱜᱮᱭᱟ᱾ ᱩᱱᱤ ᱨᱮᱱ ᱵᱚᱭᱱᱤ ᱨᱮᱱ ᱦᱚᱸ ᱡᱩᱨᱤ ᱵᱟᱵᱟ ᱵᱟᱹᱱᱩᱭ ᱠᱟᱫᱮᱭᱟ᱾ ᱵᱤᱢᱟ ᱠᱚ ᱢᱮᱱᱟᱜᱼᱟ ᱥᱮ ᱵᱟᱹᱱᱩᱜᱼᱟ? ᱵᱤᱢᱟ ᱦᱚᱸ ᱵᱟᱹᱱᱩᱜ ᱠᱟᱜ ᱛᱤᱧᱟᱹ᱾ ᱞᱟᱦᱟ ᱫᱚ ᱪᱮᱫᱟᱜ ᱵᱟᱯᱮ ᱵᱤᱢᱟᱣ ᱠᱟᱱᱟ? ᱵᱤᱢᱟ ᱞᱟᱹᱜᱤᱫ ᱛᱮᱜᱮ ᱦᱚᱸ ᱚᱱᱠᱟ ᱤᱧ ᱦᱟᱱᱛᱮ ᱠᱷᱚᱡ ᱦᱮᱡ ᱜᱤᱧ ᱦᱮᱡ ᱠᱟᱱᱟ᱾ ᱛᱷᱚᱲᱟ ᱫᱤᱱ ᱨᱮᱦᱚᱸ ᱢᱚᱡᱽ ᱵᱟᱹᱧ ᱛᱟᱦᱮᱸ ᱠᱟᱱᱟ᱾ ᱵᱤᱢᱟ ᱞᱟᱹᱜᱤᱫ ᱯᱚᱭᱥᱟᱧ ᱡᱚᱲᱟᱣᱟ, ᱮᱴᱟᱜ ᱥᱮᱫ ᱜᱮ ᱪᱟᱞᱟᱜ ᱛᱤᱧᱟᱹ᱾ ᱟᱨᱦᱚᱸ ᱱᱚᱝᱠᱟ ᱦᱟᱱᱛᱮ ᱱᱟᱛᱮ ᱠᱷᱚᱡ ᱨᱤᱱ ᱫᱷᱟᱨ ᱨᱤᱱ ᱫᱷᱟᱨ ᱛᱮ ᱱᱤᱱᱟᱹᱜ ᱜᱟᱱ ᱱᱤᱛ ᱦᱚᱸᱧ ᱵᱟᱧᱪᱟᱣ ᱢᱤᱱᱟᱹᱧ ᱠᱟᱹᱫᱤᱧᱟ ᱥᱮ ᱱᱚᱜᱼᱚᱭ ᱱᱤᱛᱚᱜ ᱜᱷᱟᱣ ᱚᱯᱟᱨᱮᱥᱚᱱ ᱦᱩᱭ ᱟᱠᱟᱱᱟ᱾ ᱚᱱᱟ ᱞᱟᱹᱜᱤᱫ ᱛᱮ ᱟᱨᱦᱚᱸ ᱦᱚᱥᱯᱤᱴᱟᱞ ᱨᱮ ᱛᱟᱦᱮᱱ ᱜᱮᱠᱚ ᱢᱮᱱ ᱠᱟᱫᱟ, ᱦᱟᱛ ᱨᱮ ᱪᱮᱫ ᱦᱚᱸ ᱵᱟᱹᱱᱩᱜᱼᱟ᱾ ᱚᱱᱟ ᱞᱟᱹᱜᱤᱫ ᱛᱤᱧ ᱦᱮᱡ ᱟᱠᱟᱱᱟ᱾ ᱟᱫᱚ ᱱᱚᱜᱼᱚᱭ ᱵᱟᱝ ᱠᱩᱞᱟᱹᱣ ᱟᱠᱟᱱ ᱠᱷᱟᱹᱛᱤᱨ ᱛᱮ ᱦᱚᱥᱯᱤᱴᱟᱞ ᱠᱷᱚᱱ ᱤᱧ ᱦᱮᱡ ᱟᱠᱟᱱᱟ᱾ ᱟᱫᱚ ᱵᱚᱭᱦᱟ ᱠᱚ ᱡᱟᱜᱮ ᱢᱤᱫ ᱵᱟᱨ ᱥᱚᱦᱭᱳᱜᱽ ᱪᱟᱸᱫᱟ ᱯᱮ ᱤᱢᱟᱹᱧ ᱠᱷᱟᱡ ᱟᱨᱦᱚᱸ ᱦᱚᱥᱯᱤᱴᱟᱞ ᱨᱮ ᱡᱮᱱ ᱞᱟᱜᱟᱣ ᱟᱹᱧᱟ ᱢᱤᱫ ᱦᱟᱯᱛᱟ ᱜᱟᱱ᱾ ᱟᱨᱦᱚᱸ ᱛᱟᱦᱮᱱ ᱜᱮᱠᱚ ᱢᱮᱱ ᱠᱟᱫᱟ, ᱚᱱᱟ ᱨᱮᱭᱟᱜ ᱯᱚᱨᱪᱤ ᱠᱚᱠᱚ ᱮᱢ ᱠᱟᱱᱟ᱾ ᱟᱨ ᱨᱟᱱ ᱫᱚ ᱛᱤᱱᱟᱹᱜ ᱠᱚ ᱮᱢ ᱠᱟᱱᱟ ᱤᱱᱟᱹᱜ ᱫᱚᱧ ᱡᱚᱢ ᱪᱟᱵᱟ ᱠᱮᱫᱟ᱾ ᱱᱤᱛ ᱟᱨᱦᱚᱸᱧ ᱪᱟᱞᱟᱣ ᱞᱮᱱᱟ, ᱦᱚᱞᱟ ᱜᱮ ᱟᱨᱦᱚᱸᱧ ᱦᱮᱡ ᱟᱠᱟᱱᱟ᱾ ᱟᱫᱚ ᱱᱤᱭᱟᱹ ᱠᱚ ᱟᱯᱮ ᱥᱚᱸᱜᱮ ᱥᱚᱢᱯᱚᱨᱠ ᱫᱚᱦᱚᱭ ᱞᱟᱹᱜᱤᱫ ᱵᱚᱭᱦᱟ ᱠᱚ ᱯᱚᱨᱫᱮᱥ ᱠᱚᱨᱮ ᱢᱮᱱᱟᱜ ᱵᱚᱱ ᱟᱨ ᱥᱮ ᱵᱟᱝ ᱟᱹᱛᱩ ᱴᱷᱟᱶ ᱠᱚᱨᱮ ᱦᱚᱸ, ᱜᱟᱶ ᱴᱷᱟᱶ ᱠᱚᱨᱮᱱ ᱦᱚᱸ ᱱᱤᱝᱠᱟ ᱜᱮ ᱟᱯᱮ ᱴᱷᱮᱱ ᱠᱷᱚᱱ ᱢᱤᱫ ᱵᱟᱨ ᱥᱚᱦᱭᱳᱜᱽ ᱞᱮᱠᱟᱧ ᱢᱮᱱᱫᱟ᱾ ᱟᱨ ᱤᱱᱟᱹᱜ ᱛᱮ ᱟᱯᱮ ᱦᱚᱸᱯᱮ ᱫᱟᱭᱟᱜ, ᱡᱮᱢᱚᱱ ᱢᱤᱫ ᱵᱟᱨ ᱯᱚᱭᱥᱟ ᱥᱚᱦᱭᱳᱜᱽ ᱯᱮ ᱮᱢ ᱫᱟᱲᱮᱭᱟᱹᱧ᱾ ᱱᱤᱭᱟᱹ ᱜᱮ ᱟᱯᱮ ᱴᱷᱮᱱ ᱵᱤᱱᱛᱤ ᱵᱟᱨᱛᱤ, ᱡᱚᱛᱚ ᱵᱚᱭᱦᱟ ᱢᱤᱥᱨᱟ ᱠᱚ, ᱯᱚᱨᱫᱮᱥ ᱠᱚᱨᱮᱱ, ᱱᱮᱯᱟᱞ ᱠᱚᱨᱮᱱ, ᱡᱚᱛᱚ ᱠᱚᱜᱮ ᱮᱠᱟᱞ ᱡᱳᱨ ᱦᱟᱛ ᱠᱟᱛᱮ ᱡᱚᱦᱟᱨ ᱜᱮ ᱢᱮᱱᱫᱟ᱾